ᱟᱵᱚᱣᱟᱜ ᱱᱚᱣᱟ ᱥᱟᱶᱦᱮᱫ ᱟᱹᱱᱟᱹᱨᱤ ᱨᱮ ᱥᱮ ᱥᱟᱶᱦᱮᱫ ᱦᱩᱸᱰᱟᱹ ᱨᱮ ᱟᱨ ᱢᱤᱫᱴᱟᱝ ᱚᱱᱠᱟᱱᱟᱜ ᱡᱟᱦᱟᱸ ᱫᱚ ᱦᱟᱹᱴᱤᱧ ᱥᱮ ᱦᱩᱸᱰᱟᱹ ᱛᱟᱦᱮᱸ ᱟᱠᱟᱱᱟ, ᱡᱟᱦᱟᱸ ᱫᱚ ᱤᱝᱞᱤᱥ ᱛᱮᱫᱚ ᱥᱠᱮᱪ ᱠᱚ ᱢᱮᱱᱮᱫ, ᱟᱨ ᱦᱤᱱᱫᱤ ᱵᱟᱝᱞᱟ ᱛᱮᱫᱚ ᱨᱮᱠᱷᱟ ᱪᱤᱛᱨᱚ ᱠᱚ ᱢᱮᱱᱮᱜᱼᱟ ᱠᱚ᱾ ᱟᱵᱚ ᱥᱟᱱᱛᱟᱲ ᱛᱮᱫᱚ ᱚᱱᱟ ᱫᱚ ᱜᱟᱨ ᱪᱤᱛᱟᱹᱨ ᱵᱚᱱ ᱢᱮᱱ ᱠᱮᱭᱟ᱾ ᱱᱤᱛᱚᱜ ᱫᱷᱟᱹᱵᱤᱡ ᱥᱟᱶᱦᱮᱫ ᱨᱮ ᱚᱱᱟ ᱦᱚᱸ ᱟᱹᱰᱤ ᱢᱟᱱᱮ ᱤᱢᱯᱚᱨᱴᱮᱱᱴ ᱥᱮ ᱜᱩᱨᱩᱛᱛᱚ ᱥᱮ ᱢᱚᱦᱚᱛᱛᱚ ᱚᱱᱟ ᱨᱮᱱᱟᱜ ᱦᱚᱸ ᱛᱟᱦᱮᱸ ᱟᱠᱟᱱ ᱜᱮᱭᱟ᱾ ᱟᱨ ᱱᱚᱣᱟ ᱫᱚ ᱵᱟᱹᱲᱛᱤ ᱠᱟᱨᱛᱮ ᱠᱟᱹᱴᱤᱡ ᱜᱤᱫᱽᱨᱟᱹ ᱠᱚ ᱞᱟᱹᱜᱤᱫ ᱟᱹᱰᱤᱜᱮ ᱡᱚᱛᱷᱟᱛ ᱴᱷᱟᱶ ᱮ ᱫᱚᱦᱚᱭᱟ᱾ ᱮᱱᱛᱮ ᱨᱮᱦᱚᱸ ᱱᱚᱜᱼᱚᱭ ᱥᱟᱶᱦᱮᱫ ᱨᱮ ᱱᱚᱣᱟ ᱡᱮ ᱪᱤᱛᱟᱹᱨ ᱵᱮᱱᱟᱣ ᱟᱨ ᱪᱤᱛᱟᱹᱨ ᱵᱮᱱᱟᱣ ᱠᱟᱛᱮ ᱥᱚᱫᱚᱨ ᱟᱨ ᱚᱱᱟᱛᱮ ᱦᱟᱵ ᱵᱷᱟᱵ ᱞᱟᱹᱭ ᱥᱚᱫᱚᱨ, ᱱᱚᱣᱟ ᱢᱩᱴᱷᱟᱹᱱ ᱩᱭᱦᱟᱹᱨ ᱥᱟᱞᱟᱜ ᱟᱨ ᱚᱱᱟ ᱥᱟᱶᱛᱮ ᱢᱟᱱᱮ ᱚᱱᱠᱟ ᱞᱮᱠᱟ ᱵᱮᱱᱟᱣ ᱥᱮ ᱚᱱᱟᱛᱮ ᱵᱷᱟᱵᱽ ᱥᱚᱫᱚᱨ, ᱱᱚᱣᱟ ᱚᱱᱟ ᱜᱟᱨ ᱪᱤᱛᱟᱹᱨ ᱛᱮᱜᱮ ᱥᱚᱫᱚᱨᱮᱜᱼᱟ᱾ ᱱᱮᱛᱟᱨ ᱱᱚᱜᱼᱚᱭ ᱜᱟᱨ ᱪᱤᱛᱟᱹᱨ ᱯᱮᱯᱟᱨ ᱠᱚᱨᱮ ᱦᱚᱸ ᱧᱮᱞᱚᱜᱚᱜ ᱠᱟᱱᱟ, ᱢᱤᱢᱤᱫᱴᱟᱝ ᱯᱮᱯᱟᱨ ᱨᱮᱱᱟᱜ ᱦᱟᱹᱴᱤᱧ ᱨᱮ ᱚᱱᱟ ᱛᱟᱞᱟ ᱠᱚᱨᱮ ᱜᱮ ᱦᱟᱸᱰᱮ ᱱᱟᱰᱮ ᱮᱢ ᱛᱟᱦᱮᱱ ᱠᱟᱱᱟ, ᱚᱠᱟ ᱠᱚᱨᱮ ᱫᱚ ᱯᱟᱛᱷᱟᱢ ᱠᱚᱨᱮ ᱦᱚᱸ ᱛᱟᱦᱮᱱ ᱠᱟᱱ ᱜᱮᱭᱟ᱾ ᱯᱟᱛᱷᱟᱢ ᱨᱮᱱᱟᱜ ᱚᱠᱚᱭ ᱠᱚᱫᱚ ᱪᱮᱛᱟᱱ ᱠᱚᱵᱷᱟᱨ ᱯᱮᱡᱽ ᱠᱚᱨᱮ ᱦᱚᱸᱠᱚ ᱮᱢᱮᱜᱼᱟ, ᱵᱷᱤᱛᱨᱤ ᱠᱚᱨᱮ ᱦᱚᱸᱠᱚ ᱮᱢᱮᱜᱼᱟ᱾ ᱟᱨ ᱢᱤᱢᱤᱫᱴᱟᱝ ᱫᱚ ᱚᱱᱟ ᱨᱮᱱᱟᱜ ᱜᱮ ᱯᱟᱛᱷᱟᱢ ᱦᱚᱸ ᱛᱟᱦᱮᱱ ᱠᱟᱱᱟ, ᱡᱟᱦᱟᱸ ᱞᱮᱠᱟ ᱦᱤᱱᱫᱤ ᱠᱚᱨᱮ ᱫᱚ ᱪᱟᱱᱫᱟ ᱢᱟᱢᱟ, ᱥᱮ ᱚᱱᱟᱜᱮ ᱤᱝᱞᱤᱥ ᱨᱮ, ᱩᱲᱤᱭᱟᱹ ᱨᱮ, ᱵᱟᱝᱞᱟ ᱠᱚᱨᱮ ᱠᱚ ᱱᱚᱠᱚᱞ ᱟᱠᱟᱫ ᱠᱚ᱾ ᱠᱤᱪᱷᱩ ᱜᱟᱱ ᱟᱵᱚ ᱥᱟᱱᱛᱟᱲ ᱨᱮᱦᱚᱸ ᱢᱤᱫ ᱵᱟᱨ ᱫᱚ ᱱᱚᱠᱚᱞ ᱠᱚ ᱮᱦᱚᱵ ᱞᱮᱫ ᱜᱮᱭᱟ᱾ ᱟᱫᱚ ᱚᱱᱟᱨᱮ ᱜᱟᱨ ᱛᱟᱦᱮᱱᱟ, ᱢᱩᱴᱷᱟᱹᱱ ᱛᱟᱦᱮᱱᱟ, ᱟᱨ ᱚᱱᱟ ᱢᱩᱴᱷᱟᱹᱱ ᱛᱮ ᱢᱤᱫᱴᱟᱝ ᱠᱟᱹᱦᱱᱤ ᱥᱮ ᱵᱷᱟᱵᱽ ᱮ ᱞᱟᱹᱭᱟ᱾ ᱟᱨ ᱚᱱᱟ ᱛᱟᱞᱟ ᱛᱮᱜᱮ ᱚᱸᱰᱮ ᱚᱱᱟ ᱠᱟᱛᱷᱟ ᱥᱚᱫᱚᱨᱚᱜᱼᱟ᱾ ᱚᱱᱠᱟ ᱠᱟᱛᱮ ᱦᱚᱸ ᱢᱤᱫᱴᱟᱝ ᱦᱟᱵ ᱵᱷᱟᱵ ᱞᱟᱹᱭ ᱥᱚᱫᱚᱨᱚᱜᱼᱟ᱾ ᱱᱚᱜᱼᱚᱭ ᱯᱨᱚᱵᱷᱟᱛ ᱠᱷᱚᱵᱚᱨ ᱤᱧ ᱫᱤᱱᱟᱹᱢᱤᱧ ᱯᱟᱲᱦᱟᱣᱟ, ᱚᱱᱟ ᱨᱮᱱᱟᱜ ᱛᱟᱞᱟ ᱨᱮᱜᱮ ᱡᱟᱦᱟᱸ ᱨᱮᱫᱚ ᱱᱚᱣᱟ ᱥᱚᱢᱯᱟᱫᱚᱠᱤᱭᱚ ᱛᱟᱦᱮᱱᱟ, ᱚᱱᱟ ᱥᱚᱢᱯᱟᱫᱚᱠᱤᱭᱚ ᱨᱮᱱᱟᱜ ᱞᱟᱛᱟᱨ ᱯᱟᱦᱴᱟ ᱨᱮ ᱠᱟᱨᱴᱩᱱ ᱢᱮᱱᱛᱮ ᱮᱢ ᱛᱟᱦᱮᱱᱟ, ᱡᱟᱦᱟᱸ ᱨᱮᱫᱚ ᱜᱟᱨ ᱪᱤᱛᱟᱹᱨ ᱛᱟᱦᱮᱱᱟ᱾ ᱚᱸᱰᱮ ᱫᱚ ᱫᱤᱱᱟᱹᱢ ᱜᱮ ᱦᱚᱭᱛᱳ ᱢᱤᱫᱴᱟᱝ ᱠᱟᱛᱮ ᱜᱟᱨ ᱪᱤᱛᱟᱹᱨ ᱥᱚᱫᱚᱨ ᱛᱟᱦᱮᱱᱟ, ᱫᱤᱱᱟᱹᱢ ᱦᱤᱞᱳᱜ ᱪᱮᱫ ᱪᱚ ᱱᱟᱦᱟᱜ ᱚᱱᱠᱟᱱᱟᱜ ᱩᱭᱦᱟᱹᱨ ᱛᱟᱦᱮᱱᱟ, ᱮᱱᱠᱷᱟᱱ ᱚᱱᱠᱟ ᱜᱮ ᱟᱫᱚ ᱚᱱᱟ ᱵᱮᱱᱟᱣ ᱠᱟᱛᱮ ᱚᱱᱟ ᱨᱮᱫᱚ ᱠᱚ ᱥᱚᱫᱚᱨ ᱠᱟᱜᱼᱟ ᱠᱚ᱾ ᱟᱫᱚ ᱚᱱᱟ ᱛᱮᱦᱚᱸ ᱵᱟᱰᱟᱭᱚᱜᱼᱟ ᱡᱮ ᱱᱚᱣᱟ ᱚᱠᱛᱚ ᱨᱮ ᱪᱮᱫ ᱛᱟᱦᱮᱸ ᱠᱟᱱᱟ ᱥᱮ ᱪᱮᱫ ᱠᱚ ᱦᱩᱭᱩᱜ ᱠᱟᱱᱟ, ᱱᱚᱣᱟ ᱠᱚ ᱡᱤᱱᱤᱥ ᱧᱮᱞᱚᱜᱚᱜ ᱠᱟᱱᱟ᱾ ᱱᱚᱝᱠᱟ ᱞᱮᱠᱟ ᱱᱚᱣᱟ ᱜᱟᱨ ᱪᱤᱛᱟᱹᱨ ᱦᱚᱸ ᱥᱟᱶᱦᱮᱫ ᱨᱮ, ᱢᱟᱱᱮ, ᱟᱹᱰᱤ ᱜᱤᱫᱽᱨᱟᱹ ᱥᱟᱶᱦᱮᱫ ᱦᱤᱥᱟᱹᱵ ᱟᱨᱦᱚᱸ ᱱᱚᱣᱟ ᱫᱚ ᱵᱟᱹᱲᱛᱤ ᱢᱮᱱ ᱜᱟᱱᱚᱜᱚᱜᱼᱟ ᱡᱮ ᱚᱸᱰᱮ ᱟᱹᱰᱤ ᱞᱟᱹᱠᱛᱤ ᱛᱟᱦᱮᱸ ᱟᱠᱟᱱᱟ᱾ ᱜᱤᱫᱽᱨᱟᱹ ᱠᱚ ᱪᱤᱛᱟᱹᱨ ᱥᱮ ᱜᱟᱨ ᱪᱤᱛᱟᱹᱨ ᱫᱚ ᱟᱹᱰᱤ ᱢᱚᱡᱽ ᱠᱚ ᱠᱩᱥᱤᱭᱟᱜᱼᱟ ᱠᱚ, ᱟᱨ ᱚᱱᱟᱛᱮ ᱩᱱᱠᱩ ᱵᱮᱥ ᱠᱚ ᱵᱩᱡᱷᱟᱹᱣᱟ ᱟᱨ ᱨᱟᱹᱥᱠᱟᱹ ᱦᱚᱸᱠᱚ ᱵᱩᱡᱷᱟᱹᱣᱟ᱾ ᱟᱫᱚ ᱚᱱᱟᱛᱮ ᱱᱚᱣᱟ ᱦᱚᱸ ᱡᱚᱛᱚ ᱦᱚᱲ ᱞᱟᱹᱜᱤᱫ ᱜᱮ ᱠᱟᱱᱟ᱾ ᱱᱚᱜᱼᱚᱭ ᱪᱤᱛᱨᱚ ᱡᱟᱦᱟᱸ ᱞᱮᱠᱟ ᱛᱟᱦᱮᱸ ᱟᱠᱟᱱᱟ ᱡᱚᱛᱚ ᱦᱚᱲ ᱞᱟᱹᱜᱤᱫ ᱜᱮ, ᱚᱱᱠᱟ ᱜᱮ ᱢᱟᱱᱮ ᱚᱱᱟ ᱜᱟᱨ ᱪᱤᱛᱟᱹᱨ ᱦᱚᱸ ᱜᱟᱨ ᱪᱤᱛᱟᱹᱨ ᱛᱟᱞᱟᱛᱮ ᱥᱟᱶᱦᱮᱫ ᱮ ᱥᱚᱫᱚᱨᱟ᱾ ᱟᱨ ᱚᱱᱟ ᱥᱟᱶᱦᱮᱫ ᱢᱟᱱᱮ ᱡᱚᱛᱚ ᱦᱚᱲ ᱞᱟᱹᱜᱤᱫ ᱜᱮ ᱚᱱᱟ ᱫᱚ ᱵᱮᱥ, ᱢᱟᱱᱮ ᱚᱠᱛᱚ ᱵᱤᱥᱮᱥ ᱨᱮ ᱚᱱᱟᱭ ᱞᱟᱹᱭ ᱥᱚᱫᱚᱨᱟ᱾ ᱟᱫᱚ ᱱᱚᱝᱠᱟ ᱜᱮ ᱢᱟ ᱱᱚᱣᱟ ᱥᱟᱶᱦᱮᱫ ᱜᱟᱨ ᱪᱤᱛᱟᱹᱨ ᱵᱟᱠᱷᱨᱟ ᱛᱮᱫᱚ ᱟᱹᱰᱤ ᱵᱟᱹᱲᱛᱤ ᱵᱟᱝ ᱪᱟᱨᱪᱟ ᱠᱟᱛᱮ, ᱱᱤᱭᱟᱹ ᱠᱚ ᱵᱟᱰᱟᱭ ᱠᱟᱛᱮ ᱜᱮ ᱟᱨᱦᱚᱸ ᱛᱟᱭᱚᱢ ᱫᱟᱨᱟᱢ ᱚᱱᱠᱟ ᱜᱮᱵᱚᱱ ᱵᱟᱰᱟᱭᱟ᱾ ᱟᱨ ᱱᱚᱣᱟ ᱠᱚ ᱡᱚᱛᱚ ᱜᱮ ᱵᱚᱱ ᱯᱟᱲᱦᱟᱣ ᱢᱟ, ᱵᱩᱡᱷᱟᱹᱣ ᱢᱟ, ᱟᱨ ᱚᱱᱠᱟ ᱜᱮ ᱟᱨᱚ ᱵᱮᱱᱟᱣ ᱨᱮᱱᱟᱜ ᱡᱚᱛᱚ ᱠᱚᱛᱮ ᱟᱨᱚ ᱵᱚᱱ ᱪᱮᱥᱴᱟᱭ ᱢᱟ᱾ ᱮᱱᱠᱷᱟᱱ ᱫᱚ ᱥᱟᱱᱛᱟᱲᱤ ᱥᱟᱶᱦᱮᱫ ᱦᱚᱸ ᱟᱹᱰᱤ ᱞᱚᱜᱚᱱ ᱛᱮ ᱦᱟᱨᱟ ᱵᱩᱨᱩᱜᱼᱟ, ᱥᱮ ᱟᱡᱟᱜ ᱚᱠᱟ ᱴᱷᱟᱶ ᱨᱮ ᱥᱮᱴᱮᱨᱚᱜ ᱫᱚᱨᱠᱟᱨ, ᱚᱸᱰᱮ ᱫᱷᱟᱹᱵᱤᱡ ᱮ ᱥᱮᱴᱮᱨ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱚᱰᱮ ᱜᱮᱵᱚᱱ ᱠᱮᱪᱮᱫᱟ᱾ ᱠᱷᱟᱴᱚ ᱫᱷᱟᱨᱟ ᱠᱚᱢ ᱫᱷᱟᱨᱟ᱾